ᱡᱚᱦᱟᱨ ᱜᱟᱛᱮ ᱠᱚ, ᱛᱮᱦᱮᱧ ᱱᱟᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱛᱚ ᱜᱟᱛᱮ ᱠᱚ, ᱟᱹᱰᱤ ᱫᱷᱟᱢᱟᱠᱟᱫᱟᱨ ᱵᱷᱤᱰᱤᱭᱳ ᱟᱹᱜᱩ ᱠᱟᱛᱮ ᱤᱧ ᱦᱮᱡ ᱥᱮᱴᱮᱨ ᱟᱠᱟᱱᱟ, ᱡᱟᱦᱟᱸ ᱫᱚ ᱟᱹᱰᱤ ᱥᱟᱹᱨᱤ ᱤᱭᱩᱴᱩᱵᱽ ᱪᱮᱱᱮᱞ ᱠᱚ ᱨᱤᱞᱤᱡᱽ ᱛᱟᱵᱚᱱᱟ, ᱥᱟᱶᱛᱮ ᱟᱹᱰᱤ ᱡᱚᱢᱠᱟᱣ ᱜᱮ ᱢᱮᱱᱟᱜᱼᱟ, ᱪᱮᱫᱟᱜ ᱥᱮ ᱱᱤᱭᱟᱹ ᱨᱮ ᱦᱤᱨᱳ ᱦᱤᱨᱳᱭᱤᱱ ᱟᱨ ᱛᱤᱱᱟᱹᱜ ᱠᱚ ᱠᱟᱹᱢᱤ ᱟᱠᱟᱫ ᱛᱟᱵᱚᱱᱟ, ᱱᱩᱠᱩ ᱦᱚᱸ ᱟᱹᱰᱤ ᱢᱚᱡᱽ ᱠᱚ ᱠᱟᱹᱢᱤ ᱟᱠᱟᱫ ᱛᱟᱵᱚᱱᱟ, ᱟᱨ ᱥᱟᱶᱛᱮ ᱥᱮᱨᱮᱧ ᱦᱚᱸ ᱟᱹᱰᱤ ᱡᱷᱟᱠᱟᱥᱫᱟᱨ ᱜᱮ ᱢᱮᱱᱟᱜᱼᱟ᱾ ᱛᱚ ᱦᱮᱡ ᱠᱚ ᱢᱩᱪᱟᱹᱫ ᱫᱷᱟᱹᱨᱤᱡ ᱡᱚᱲᱟᱣ ᱛᱟᱦᱮᱱ ᱛᱟᱵᱚᱱ, ᱪᱮᱫ ᱪᱮᱱᱮᱞ ᱠᱚ ᱨᱤᱞᱤᱡᱽ ᱛᱟᱵᱚᱱᱟ ᱯᱩᱨᱟᱹ ᱰᱤᱴᱮᱞᱥ ᱛᱮᱧ ᱞᱟᱹᱭ ᱟᱵᱚᱱᱟ᱾ ᱛᱚ ᱵᱮᱜᱚᱨ ᱵᱟᱝ ᱵᱤᱞᱚᱢ ᱛᱮ ᱱᱟᱥᱮ ᱵᱷᱤᱰᱤᱭᱳ ᱠᱞᱤᱯ ᱵᱚᱱ ᱧᱮᱞ ᱠᱟᱛᱟ ᱵᱚᱱ, ᱛᱟᱨᱯᱚᱨ ᱱᱤᱭᱟᱹ ᱨᱮ ᱪᱤᱞᱤ ᱠᱚ ᱠᱟᱹᱢᱤ ᱟᱠᱟᱫ ᱛᱟᱵᱚᱱᱟ ᱡᱚᱛᱚ ᱰᱤᱴᱮᱞᱥ ᱛᱮᱧ ᱞᱟᱹᱭ ᱟᱵᱚᱱ ᱠᱟᱱ ᱛᱟᱵᱚᱱᱟ᱾ ᱛᱚ ᱫᱮᱞᱟ ᱛᱚᱵᱮ ᱵᱷᱤᱰᱤᱭᱳ ᱠᱞᱤᱯ ᱥᱮᱫ ᱵᱚᱱ ᱢᱚᱦᱰᱟ ᱞᱮᱱ ᱛᱟᱵᱚᱱ ᱜᱮ᱾ ᱛᱚ ᱜᱟᱛᱮ ᱠᱚ, ᱡᱟᱦᱟᱸ ᱱᱤᱛ ᱜᱮ ᱱᱟᱥᱮ ᱵᱷᱤᱰᱤᱭᱳ ᱠᱞᱤᱯ ᱵᱚᱱ ᱧᱮᱞ ᱠᱮᱫ, ᱡᱟᱦᱟᱸ ᱫᱚ ᱟᱹᱰᱤ ᱡᱚᱢᱠᱟᱣ ᱜᱮ ᱟᱹᱭᱠᱟᱹᱣ ᱮᱱᱟ᱾ ᱚᱱᱟ ᱵᱷᱤᱰᱤᱭᱳ ᱨᱮ ᱧᱩᱛᱩᱢ ᱫᱚᱠᱚ ᱫᱚᱦᱚ ᱠᱟᱫᱟ ᱴᱳᱴᱳ ᱠᱩᱢᱟᱹᱝ᱾ ᱛᱚ ᱚᱱᱟ ᱫᱚ ᱴᱳᱴᱳ ᱪᱟᱞᱟᱣ ᱮᱫᱟ, ᱟᱫᱚ ᱩᱱ ᱡᱚᱠᱷᱟᱡ ᱱᱩᱭ ᱫᱚᱭ ᱢᱮᱛᱟᱭ ᱠᱟᱱᱟ ᱴᱳᱴᱳ ᱠᱩᱢᱟᱹᱝ᱾ ᱛᱚ ᱱᱚᱝᱠᱟ ᱢᱤᱫᱴᱮᱱ ᱴᱟᱭᱴᱮᱞ ᱠᱚ ᱮᱢ ᱠᱟᱫ ᱛᱟᱦᱮᱱᱟ, ᱡᱟᱦᱟᱸ ᱫᱚ ᱟᱹᱰᱤ ᱢᱚᱡᱽ ᱜᱮ ᱱᱤᱭᱟᱹ ᱴᱟᱭᱴᱮᱞ ᱦᱚᱸ ᱢᱮᱱᱟᱜ ᱛᱟᱵᱚᱱᱟ᱾ ᱥᱟᱶᱛᱮ ᱦᱤᱨᱳ ᱞᱮᱠᱟᱱ ᱠᱤᱱ ᱠᱟᱹᱢᱤ ᱠᱟᱫ ᱛᱟᱦᱮᱱᱟ ᱵᱟᱫᱟᱢ ᱦᱮᱨᱮᱞ, ᱥᱟᱶᱛᱮ ᱢᱟᱨᱡᱤᱱᱟ ᱢᱟᱨᱟᱱᱰᱤ ᱟᱨ ᱥᱟᱶᱛᱮ ᱥᱚᱪᱤᱛᱨᱟ ᱢᱮᱱᱟᱭ ᱛᱟᱵᱚᱱᱟ᱾ ᱛᱚ ᱠᱚᱢᱯᱳᱡᱽ ᱠᱟᱫ ᱛᱟᱦᱮᱱᱟ ᱱᱤᱭᱟᱹ ᱫᱚ ᱞᱟᱹᱠᱯᱤᱛ ᱠᱤᱥᱠᱩ, ᱥᱟᱶᱛᱮ ᱞᱤᱨᱤᱠᱥ ᱫᱚ ᱥᱟᱡᱟᱣ ᱠᱟᱫᱟ ᱞᱟᱹᱠᱯᱤᱛ ᱠᱤᱥᱠᱩ, ᱥᱟᱶᱛᱮ ᱥᱚᱝ ᱫᱚᱠᱚ ᱨᱮᱠᱚᱨᱰ ᱦᱚᱪᱚ ᱠᱟᱫᱟ ᱰᱤᱡᱮ ᱚᱵᱤᱱᱟᱥ᱾ ᱟᱨ ᱵᱟᱲᱟᱭ ᱜᱮᱭᱟᱵᱚᱱ ᱱᱩᱭᱟᱜ ᱢᱤᱭᱩᱡᱤᱠ ᱫᱚ ᱟᱹᱰᱤ ᱦᱮᱵᱤ ᱛᱟᱦᱮᱱᱟ, ᱟᱹᱰᱤ ᱡᱚᱢᱠᱟᱣ ᱜᱮ ᱟᱹᱭᱠᱟᱹᱜᱼᱟ ᱟᱨ ᱟᱹᱰᱤ ᱛᱟᱜᱽᱲᱟ ᱜᱮ ᱵᱩᱡᱷᱟᱹᱜᱼᱟ᱾ ᱟᱨ ᱞᱮᱵᱮᱞ ᱫᱚ ᱠᱟᱱᱟ ᱥᱟᱱᱛᱷᱟᱞᱤ ᱚᱯᱷᱤᱥᱤᱭᱟᱞ ᱠᱟᱱ ᱛᱟᱵᱚᱱᱟ, ᱟᱨ ᱥᱤᱝᱜᱟᱨ ᱫᱚ ᱠᱟᱱ ᱛᱟᱵᱚᱱᱟᱭ ᱢᱮᱦᱮᱱᱛᱟ ᱥᱚᱨᱮᱱ ᱥᱟᱶᱛᱮ ᱱᱚᱢᱤᱛᱟ ᱠᱤᱥᱠᱩ, ᱟᱨ ᱰᱟᱭᱨᱮᱠᱴᱚᱨ ᱞᱮᱠᱟᱛᱮ ᱠᱟᱹᱢᱤ ᱠᱟᱫᱟ ᱯᱨᱚᱠᱟᱥ ᱢᱩᱨᱢᱩ᱾ ᱟᱨ ᱟᱨ ᱠᱳᱨᱤᱭᱳᱜᱨᱟᱯᱷᱟᱨ ᱫᱚ ᱡᱟᱦᱟᱸ ᱫᱚ ᱥᱴᱮᱯ ᱠᱟᱜ ᱠᱚᱣᱟ, ᱡᱟᱦᱟᱸ ᱫᱚ ᱥᱮᱬᱟᱣ ᱠᱟᱜ ᱠᱚᱣᱟ, ᱰᱟᱱᱥ ᱥᱮᱬᱟᱣ ᱠᱟᱜ ᱠᱚᱣᱟᱭ, ᱩᱱᱤ ᱫᱚ ᱯᱨᱚᱛᱤᱠ ᱢᱟᱨᱟᱱᱰᱤ ᱠᱟᱱᱟ᱾ ᱥᱟᱶᱛᱮ ᱯᱨᱚᱰᱟᱠᱥᱚᱱ ᱞᱮᱠᱟᱛᱮ ᱠᱟᱱᱟ ᱨᱟᱡᱩ ᱢᱩᱨᱢᱩ, ᱟᱨ ᱥᱟᱶᱛᱮ ᱰᱚᱵ ᱥᱟᱶᱛᱮ ᱮᱰᱤᱴ ᱠᱟᱜ ᱛᱟᱦᱮᱱᱟ ᱯᱨᱚᱵᱷᱟᱨ ᱥᱚᱨᱠᱟᱨ, ᱟᱨ ᱥᱤᱥᱤ ᱠᱟᱜ ᱛᱟᱦᱮᱱᱟ ᱱᱤᱭᱟᱹ ᱫᱚ ᱥᱩᱵᱷᱚ᱾ ᱛᱚ ᱜᱟᱛᱮ ᱠᱚ, ᱱᱤᱭᱟᱹ ᱫᱚ ᱯᱷᱩᱞ ᱵᱷᱤᱰᱤᱭᱳ ᱦᱟᱸᱜ ᱠᱚ ᱨᱤᱞᱤᱡᱽ ᱛᱟᱵᱚᱱᱟ, ᱡᱟᱦᱟᱸ ᱫᱚ ᱵᱤᱨᱥᱟ ᱢᱩᱱᱤ ᱚᱯᱷᱤᱥᱤᱭᱟᱞ ᱢᱤᱫᱴᱮᱱ ᱤᱭᱩᱴᱩᱵᱽ ᱪᱮᱱᱮᱞ ᱢᱮᱱᱟᱜᱼᱟ, ᱡᱟᱦᱟᱸ ᱫᱚ ᱟᱹᱰᱤ ᱡᱚᱢᱠᱟᱣ ᱜᱮ ᱱᱤᱭᱟᱹ ᱠᱚᱨᱮ ᱵᱷᱤᱰᱤᱭᱳ ᱦᱤᱡᱩᱜᱼᱟ᱾ ᱛᱚ ᱚᱱᱟᱜᱮ ᱯᱷᱩᱞ ᱵᱷᱤᱰᱤᱭᱳ ᱦᱟᱸᱜ ᱠᱚ ᱨᱤᱞᱤᱡᱽ ᱛᱟᱵᱚᱱᱟ᱾ ᱛᱚ I hope ᱛᱮᱦᱮᱧᱟᱜ ᱵᱷᱤᱰᱤᱭᱳ ᱯᱮ ᱠᱩᱥᱤᱭᱟᱜ ᱜᱮᱭᱟ ᱡᱟᱹᱱᱤᱡ, ᱟᱨ ᱡᱚᱛᱚ ᱨᱮᱭᱟᱜ ᱞᱤᱝᱠ ᱰᱤᱥᱠᱨᱤᱯᱥᱚᱱ ᱞᱟᱛᱟᱨ ᱨᱮ ᱛᱟᱦᱮᱱᱟ, ᱠᱞᱤᱠ ᱠᱟᱛᱮ ᱧᱮᱞ ᱛᱟᱵᱚᱱ ᱯᱮ ᱟᱨ ᱮᱱᱡᱚᱭ ᱛᱟᱵᱚᱱ ᱯᱮ, ᱴᱷᱤᱠ ᱜᱮᱭᱟ᱾ ᱟᱨ ᱪᱮᱫ ᱞᱮᱠᱟ ᱱᱤᱭᱟᱹ ᱵᱷᱤᱰᱤᱭᱳ ᱯᱮ ᱟᱹᱭᱠᱟᱹᱣ ᱠᱮᱫᱟ? ᱛᱚ ᱵᱷᱤᱰᱤᱭᱳ ᱡᱩᱫᱤ ᱯᱮ ᱠᱩᱥᱤᱭᱟᱜ ᱠᱟᱱ ᱠᱷᱟᱡ ᱡᱟᱦᱟᱱᱟᱜ ᱨᱤᱡᱮᱱ ᱛᱮᱜᱮ, ᱛᱚ ᱞᱟᱭᱤᱠ, ᱥᱮᱭᱟᱨ, ᱠᱚᱢᱮᱱᱴ, ᱥᱟᱵᱥᱠᱨᱟᱭᱤᱵ ᱵᱟᱲᱟ ᱠᱟᱛᱟ ᱵᱚᱱ ᱯᱮ, ᱱᱚᱝᱠᱟ ᱜᱮ ᱱᱟᱣᱟ ᱱᱟᱣᱟ ᱥᱟᱱᱛᱟᱲᱤ ᱯᱨᱳᱢᱳ ᱥᱮ ᱯᱷᱩᱞ ᱵᱷᱤᱰᱤᱭᱳ ᱟᱯᱰᱮᱴ ᱧᱟᱢ ᱞᱟᱹᱜᱤᱫ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱢᱟᱨᱟᱝ ᱜᱮ, ᱧᱟᱯᱟᱢ ᱵᱚᱱ ᱱᱮᱠᱥᱴ ᱵᱷᱤᱰᱤᱭᱳ ᱨᱮ᱾ ᱡᱚᱦᱟᱨ ᱜᱮ᱾ ᱟᱢᱟᱜ ᱰᱟᱸᱰᱟ ᱵᱩᱠᱲᱩ ᱥᱟᱱᱟᱭᱮ, ᱟᱢᱟᱜ ᱰᱟᱸᱰᱟ ᱛᱩᱱᱩᱢ ᱥᱟᱱᱟᱭᱮ᱾